ᱛᱚᱯᱟᱜ ᱥᱚᱢᱚᱭ ᱨᱮ ᱚᱱᱮ ᱥᱤᱢ ᱡᱮ ᱚᱸᱰᱮ ᱵᱚᱱ ᱥᱚᱸᱜᱮᱭᱟᱭ ᱠᱟᱱ, ᱥᱤᱢ ᱥᱚᱸᱜᱮ ᱨᱮᱱᱟᱜ ᱫᱚ ᱪᱮᱫᱟᱜ, ᱠᱟᱨᱚᱱ ᱫᱚ ᱪᱮᱫ ᱠᱟᱱᱟ? ᱦᱮᱸ, ᱞᱟᱹᱭ ᱫᱟᱹᱧ᱾ ᱟᱵᱚᱣᱟᱜ ᱱᱚᱣᱟ ᱴᱳᱴᱟᱞ ᱥᱚᱢᱟᱡᱽ ᱫᱚᱨᱥᱚᱱ, ᱡᱟᱦᱟᱸ ᱥᱳᱥᱟᱞ ᱯᱷᱤᱞᱳᱡᱚᱯᱷᱤ ᱛᱟᱵᱚᱱ, ᱱᱚᱣᱟ ᱨᱮ ᱟᱵᱚ ᱥᱤᱢ ᱠᱷᱚᱱᱟᱜ, ᱟᱵᱚᱣᱟᱜ ᱪᱮᱬᱮ ᱠᱷᱚᱱ ᱟᱵᱚᱣᱟᱜ ᱡᱤᱣᱤ ᱦᱮᱡ ᱠᱟᱱᱟ᱾ ᱪᱮᱬᱮ ᱪᱮᱬᱮ ᱞᱮ ᱛᱟᱦᱮᱸ ᱠᱟᱱᱟ, ᱦᱟᱸᱥ-ᱦᱟᱸᱥᱤᱞ ᱪᱮᱬᱮ ᱨᱮ ᱵᱤᱞᱤ ᱨᱮᱵᱚᱱ ᱛᱟᱦᱮᱸ ᱠᱟᱱᱟ᱾ ᱦᱟᱸᱥ-ᱦᱟᱸᱥᱤᱞ ᱪᱮᱬᱮ ᱨᱮ ᱴᱷᱟᱹᱠᱩᱨ ᱚᱝ ᱛᱮ ᱢᱟᱹᱱᱢᱤᱭᱟᱜ ᱡᱤᱣᱤ ᱯᱚᱨᱛᱚᱱ ᱞᱮᱫᱟ᱾ ᱚᱱᱟᱛᱮ ᱯᱤᱞᱪᱩ ᱦᱟᱲᱟᱢ ᱯᱤᱞᱪᱩ ᱵᱩᱲᱦᱤ ᱠᱤᱱ ᱦᱩᱭ ᱞᱮᱱᱟ ᱦᱟᱸᱥ-ᱦᱟᱸᱥᱤᱞ ᱠᱷᱚᱱᱟᱜ᱾ ᱩᱱᱠᱩ ᱠᱷᱚᱱ ᱟᱵᱚᱨᱮᱱ ᱵᱚᱝᱥᱚ ᱵᱚᱱ ᱦᱩᱭ ᱠᱟᱱᱟ᱾ ᱛᱟᱦᱞᱮ ᱢᱩᱞᱚᱛᱚ ᱟᱵᱚ ᱫᱚ ᱦᱟᱸᱥ-ᱦᱟᱸᱥᱤᱞ ᱠᱷᱚᱱᱟᱜ, ᱪᱮᱬᱮ ᱠᱷᱚᱱ ᱜᱮ ᱟᱵᱚᱣᱟᱜ ᱜᱳᱥᱴᱤ ᱦᱮᱡ ᱟᱠᱟᱱᱟ᱾ ᱛᱟᱦᱞᱮ ᱚᱱᱟ ᱪᱮᱬᱮ ᱨᱮᱱᱟᱜ ᱡᱟᱦᱟᱸ ᱤᱭᱟᱹ ᱠᱟᱱ ᱫᱚ, ᱥᱤᱢ ᱠᱟᱱ ᱫᱚ, ᱥᱤᱢ ᱧᱩᱛᱩᱢ ᱵᱚᱸᱜᱟ ᱵᱩᱨᱩ ᱠᱟᱱ ᱛᱟᱵᱚᱱ ᱫᱚ, ᱚᱱᱟ ᱨᱮᱱᱟᱜ ᱵᱷᱮᱫ ᱦᱚᱸ ᱢᱮᱱᱟᱜᱼᱟ᱾ ᱛᱟᱦᱞᱮ ᱡᱚᱠᱷᱚᱱ ᱦᱚᱲᱮ ᱜᱚᱡ ᱮᱱᱟ ᱱᱩᱭ ᱡᱮᱞᱮᱧ ᱰᱟᱦᱟᱨ ᱨᱮ, ᱥᱮ ᱴᱷᱟᱹᱠᱩᱨ ᱴᱷᱮᱱ, ᱥᱮ ᱟᱹᱛᱩ ᱫᱟᱜ ᱨᱮ ᱵᱚᱦᱮᱞ, ᱥᱮ ᱚᱱᱮ ᱡᱟᱝ ᱵᱟᱦᱟ ᱵᱚᱱ ᱤᱫᱤᱭᱮᱫ ᱫᱚ, ᱩᱱᱤ ᱵᱚᱱ ᱫᱷᱟᱣᱱᱮ ᱠᱟᱱ ᱫᱚ, ᱯᱚᱧᱪᱚᱵᱷᱩᱛ ᱨᱮ ᱞᱤᱱᱚᱜ ᱠᱟᱱ ᱫᱚᱭ, ᱡᱮ ᱩᱱᱤ ᱡᱟᱦᱟᱸᱭ ᱫᱟᱦᱚᱱᱮ ᱠᱟᱱ ᱛᱟᱵᱚᱱ ᱥᱚᱥᱟᱱ ᱥᱟᱨᱦᱟ ᱨᱮ, ᱩᱱᱤ ᱥᱤᱢ ᱜᱮ ᱩᱱᱤᱭᱟᱜ ᱡᱤᱣᱤ ᱫᱚ ᱴᱷᱟᱹᱠᱩᱨ ᱴᱷᱮᱱᱮ ᱥᱚᱛᱚ ᱤᱫᱤᱭᱟ᱾ ᱥᱤᱢ ᱮᱢ ᱨᱮᱱᱟᱜ ᱱᱚᱣᱟ ᱢᱤᱫᱴᱟᱝ ᱛᱟৎᱯᱚᱨᱡᱚ, ᱢᱟᱱᱮ ᱚᱛᱟᱥᱪᱚᱨᱡᱚ ᱢᱤᱫᱴᱟᱝ ᱟᱵᱤᱥᱠᱟᱨ ᱢᱚᱧᱪᱚᱯᱩᱨᱤ ᱨᱮ ᱦᱮᱡ ᱮᱱᱟ᱾ ᱱᱤᱛᱚᱜ 2005 ᱥᱟᱞ ᱨᱮ ᱠᱮᱞᱤᱯᱷᱳᱨᱱᱤᱭᱟ ᱨᱮ ᱱᱩᱠᱩ ᱡᱤᱱ ᱛᱚᱛᱛᱨᱚ ᱨᱮᱱᱟᱜ ᱥᱚᱢᱢᱮᱞᱚᱱ ᱦᱩᱭᱱᱟ᱾ ᱱᱚᱣᱟ ᱡᱤᱱ ᱨᱮ ᱛᱮᱦᱮᱧ ᱰᱟᱨᱣᱤᱱᱟᱜ ᱡᱟᱦᱟᱸ ᱛᱷᱤᱭᱳᱨᱤ, ᱮᱯ ᱥᱮ ᱵᱟᱱᱚᱨ ᱡᱟᱹᱛᱤᱭᱚ ᱯᱚᱫᱟᱨᱛᱷᱚ ᱠᱟᱱᱟ, ᱢᱟᱹᱱᱢᱤᱭᱟᱜ ᱡᱤᱱ ᱨᱮᱱᱟᱜ ᱢᱤᱞ ᱢᱮᱱᱟᱜ ᱦᱮᱡ ᱟᱠᱟᱱᱟ, ᱱᱚᱣᱟ ᱪᱮᱞᱮᱧᱡᱽ ᱢᱚᱪᱟ ᱨᱮ ᱧᱩᱨ ᱮᱱᱟ᱾ ᱱᱤᱛᱚᱜ ᱱᱨᱤᱛᱚᱛᱛᱚᱵᱤᱫ ᱠᱚᱠᱚ ᱞᱟᱹᱭ ᱫᱟᱠᱚ, ᱱᱩᱠᱩ ᱡᱤᱱ ᱛᱚᱛᱛᱚᱵᱤᱫ ᱠᱚᱠᱚ ᱢᱮᱱ ᱠᱮᱫᱟ ᱠᱚ ᱡᱮ ᱢᱟᱹᱱᱢᱤᱭᱟᱜ ᱡᱤᱱ ᱨᱮᱱᱟᱜ ᱛᱤᱱᱟᱹᱜ ᱢᱤᱞ ᱢᱮᱱᱟᱜ ᱮᱯ ᱥᱮ ᱵᱟᱱᱚᱨ ᱥᱮ ᱵᱚᱱ ᱢᱟᱱᱩᱥ ᱥᱚᱸᱜᱮ, ᱚᱱᱟ ᱠᱷᱚᱱᱟᱜ ᱰᱷᱮᱨ ᱢᱤᱞ ᱢᱮᱱᱟᱜᱼᱟ ᱪᱮᱬᱮ ᱨᱮ᱾ ᱮᱵᱚᱝ ᱱᱚᱣᱟ ᱪᱮᱬᱮ ᱢᱚᱫᱽᱫᱷᱮ ᱡᱚᱛᱚ ᱠᱷᱚᱱ ᱵᱮᱥᱤ ᱢᱤᱞ ᱢᱮᱱᱟᱜᱼᱟ ᱥᱤᱢ ᱨᱮ᱾ ᱱᱩᱠᱩ ᱥᱤᱢ ᱢᱚᱫᱽᱫᱷᱮ ᱨᱮ ᱤᱱᱰᱤᱭᱟᱱ ᱯᱷᱟᱣᱩᱞ, ᱵᱷᱟᱨᱚᱛᱤᱭᱚ ᱫᱮᱥᱤ ᱢᱳᱨᱚᱜ ᱡᱟᱦᱟᱸᱭ, ᱱᱚᱣᱟ ᱨᱮ ᱦᱚᱲᱟᱜ ᱡᱤᱱ ᱨᱮᱱᱟᱜ ᱢᱤᱞ ᱢᱮᱱᱟᱜᱼᱟ᱾ ᱛᱟᱦᱞᱮ ᱱᱤᱛᱚᱜ ᱩᱱᱤ ᱦᱚᱲ, ᱩᱱᱤ ᱜᱮ ᱟᱵᱚ ᱥᱟᱶ ᱡᱤᱣᱤ ᱞᱮᱠᱟᱱ ᱛᱟᱵᱚᱱᱟ, ᱚᱱᱟ ᱵᱚᱱ ᱟᱲᱟᱜ ᱟᱭ ᱠᱟᱱᱟ, ᱩᱱᱤ ᱫᱚ ᱴᱷᱟᱹᱠᱩᱨ ᱴᱷᱮᱱᱮ ᱟᱵᱚᱣᱟᱜ ᱡᱤᱣᱤ ᱥᱩᱛᱟᱹ ᱤᱫᱤ ᱛᱟᱵᱚᱱᱟ᱾ ᱟᱥᱚᱜ ᱠᱟᱹᱱᱟᱹᱧ ᱵᱩᱡᱽ ᱠᱮᱫᱟ ᱵᱚᱱ᱾